ᱡᱮᱞᱮᱠᱟ ᱵᱚᱱ ᱧᱮᱞᱮᱫ ᱠᱟᱱ ᱛᱟᱦᱮᱱᱟ, ᱱᱚᱣᱟ ᱠᱷᱚᱱ ᱢᱟᱲᱟᱝ ᱨᱮ ᱱᱚᱰᱮ ᱟᱹᱰᱤ ᱜᱟᱫᱮᱞ ᱵᱷᱤᱲ ᱛᱟᱦᱮᱸ ᱠᱟᱱᱟ, ᱟᱨ ᱱᱤᱛᱚᱜ ᱫᱚ ᱱᱟᱦᱟᱜ ᱥᱟᱱᱟᱢ ᱠᱚ ᱵᱮᱨᱮᱫ ᱪᱟᱵᱟᱣ ᱠᱟᱱᱟ᱾ ᱟᱨ ᱤᱱᱟᱹ ᱚᱠᱛᱮ ᱨᱮᱜᱮ ᱱᱚᱰᱮ ᱵᱚᱱ ᱦᱮᱡ ᱠᱟᱱᱟ᱾ ᱟᱵᱚ ᱠᱷᱚᱱ ᱛᱟᱭᱱᱚᱢ ᱨᱮ ᱡᱟᱦᱟᱸ ᱵᱚᱱ ᱧᱮᱞ ᱮᱫᱟ, ᱢᱟᱹᱡᱷᱤ ᱛᱷᱟᱱ ᱠᱟᱱᱟ᱾ ᱟᱨ ᱱᱚᱰᱮ ᱜᱮ ᱱᱟᱦᱟᱜ ᱡᱟᱦᱟᱸ ᱠᱟᱨᱟᱢ ᱨᱮᱭᱟᱜ ᱡᱟᱦᱟᱸ ᱠᱚ ᱜᱚᱴᱟ ᱧᱤᱫᱟᱹ ᱨᱮᱭᱟᱜ ᱠᱚ ᱱᱚᱰᱮ ᱠᱚ ᱞᱟᱜᱟᱭᱮᱫ ᱠᱟᱱ ᱛᱟᱦᱮᱱᱟ᱾ ᱟᱨ ᱚᱸᱰᱮ ᱜᱮ ᱢᱮᱱᱟᱜ ᱟᱠᱟᱫ ᱵᱚᱱᱟ, ᱱᱚᱰᱮ ᱠᱷᱚᱱ ᱥᱟᱱᱟᱢ ᱦᱚᱲ ᱠᱚ ᱵᱮᱨᱮᱫ ᱪᱟᱵᱟᱣ ᱠᱟᱱᱟ ᱱᱚᱣᱟ ᱢᱟᱹᱡᱷᱤ ᱛᱷᱟᱱ᱾ ᱟᱨ ᱱᱚᱣᱟ ᱟᱲᱮ ᱡᱟᱦᱟᱸ ᱵᱚᱱ ᱧᱮᱞᱟ, ᱯᱷᱩᱲᱩᱜ ᱠᱚ ᱢᱮᱱᱟᱜᱼᱟ, ᱱᱚᱰᱮ ᱵᱚᱸᱜᱟ ᱵᱩᱨᱩ ᱦᱩᱭᱱᱟ᱾ ᱟᱨ ᱱᱚᱰᱮ ᱠᱷᱚᱱ ᱫᱚ ᱥᱟᱱᱟᱢ ᱦᱚᱲ, ᱡᱟᱦᱟᱸ ᱵᱷᱤᱲ ᱛᱟᱦᱮᱸ ᱠᱟᱱᱟ, ᱚᱱᱟ ᱠᱚᱫᱚ ᱥᱟᱱᱟᱢ ᱚᱪᱚᱜ ᱪᱟᱵᱟᱭᱮᱱᱟ᱾ ᱟᱨ ᱱᱚᱜᱼᱚ ᱱᱚᱝᱠᱟ ᱱᱚᱣᱟ ᱫᱚ ᱥᱤᱭᱟᱠᱚᱨ ᱟᱹᱛᱩ ᱛᱟᱦᱮᱸ ᱠᱟᱱᱟ, ᱟᱨ ᱱᱚᱰᱮ ᱜᱮ ᱱᱚᱣᱟ ᱠᱟᱨᱟᱢ ᱯᱩᱡᱟᱹ ᱫᱚ ᱛᱟᱦᱮᱸ ᱞᱮᱱᱟ᱾ ᱱᱚᱣᱟ ᱟᱲᱮ ᱦᱚᱸᱠᱚ ᱛᱤᱸᱜᱩ ᱵᱟᱲᱟ ᱟᱠᱟᱱᱟ, ᱵᱟᱵᱟ ᱠᱚ ᱱᱩᱠᱩ ᱠᱚ ᱢᱮᱱᱟᱜ ᱠᱚᱣᱟ, ᱱᱚᱰᱮ ᱵᱚᱱ ᱜᱟᱞᱢᱟᱨᱟᱣᱟ᱾ ᱢᱟᱥᱮ ᱵᱟᱵᱟ, ᱞᱟᱹᱭ ᱢᱮ, ᱛᱤᱦᱤᱧ ᱫᱚ ᱪᱮᱫ ᱦᱩᱭ ᱞᱮᱱᱟ ᱟᱯᱮ ᱴᱷᱮᱱ? ᱠᱟᱨᱟᱢ᱾ ᱠᱟᱨᱟᱢ ᱦᱩᱭᱱᱟ᱾ ᱪᱮᱫ ᱠᱟᱨᱟᱢ ᱦᱩᱭᱱᱟ? ᱟᱨ ᱡᱤᱣᱮᱫ ᱠᱟᱨᱟᱢ᱾ ᱪᱚᱞᱚ ᱴᱷᱤᱠ ᱜᱮᱭᱟ, ᱛᱷᱚᱲᱟ ᱱᱟᱦᱟᱜ ᱟᱭᱢᱟ ᱜᱟᱱ ᱦᱚᱲ ᱫᱚ ᱠᱮᱢᱨᱟ ᱥᱟᱢᱟᱝ ᱨᱮ ᱵᱟᱵᱚᱱ ᱨᱚᱲ ᱫᱟᱲᱮᱭᱟᱜᱼᱟ, ᱛᱷᱚᱲᱟ ᱨᱚᱲ ᱨᱮᱭᱟᱜ ᱦᱚᱸᱵᱚᱱ ᱟᱠᱵᱟᱠᱟᱜᱼᱟ᱾ ᱟᱫᱚ ᱡᱟᱦᱟᱸ ᱱᱟᱦᱟᱜ ᱱᱚᱰᱮ ᱟᱵᱚ ᱠᱟᱛᱷᱟ ᱛᱮᱵᱚᱱ ᱵᱟᱰᱟᱭ ᱠᱟᱫᱟ, ᱛᱮᱦᱮᱧ ᱥᱟᱦᱟᱨ ᱠᱟᱨᱟᱢ ᱠᱟᱱ ᱛᱟᱠᱚᱣᱟ ᱱᱟᱦᱟᱜ ᱱᱚᱰᱮ ᱥᱤᱭᱟᱠᱷᱚᱨ ᱟᱛᱳ ᱨᱮ᱾ ᱟᱨ ᱟᱵᱚ ᱯᱩᱨᱟᱹᱯᱩᱨᱤ ᱵᱟᱰᱟᱭ ᱞᱟᱹᱜᱤᱫ ᱛᱮ ᱟᱵᱚᱨᱮᱱ ᱠᱟᱨᱟᱢ ᱜᱩᱨᱩ ᱢᱮᱱᱟᱭᱟ, ᱩᱱᱤ ᱠᱟᱨᱟᱢ ᱜᱩᱨᱩ ᱥᱟᱶᱛᱮ ᱵᱟᱰᱟᱭ ᱨᱮᱭᱟᱜ ᱵᱚᱱ ᱪᱮᱥᱴᱟᱭᱟ᱾ ᱟᱨ ᱡᱟᱦᱟᱸ ᱫᱚ ᱱᱟᱦᱟᱜ ᱱᱚᱣᱟ ᱱᱟᱭᱠᱮ ᱵᱟᱵᱟ ᱚᱲᱟᱜ ᱠᱟᱱᱟ ᱱᱚᱰᱮᱱᱤᱡ, ᱟᱨ ᱚᱸᱰᱮ ᱵᱚᱱ ᱵᱚᱞᱚᱜᱼᱟ ᱟᱨ ᱥᱟᱱᱟᱢ ᱞᱮᱠᱟᱱ ᱠᱟᱛᱷᱟ ᱵᱚᱱ ᱜᱟᱞᱢᱟᱨᱟᱣᱟ᱾ ᱢᱟ ᱞᱮᱠᱷᱟᱱ ᱢᱩᱪᱟᱹᱫ ᱨᱮ ᱛᱟᱺᱜᱤ ᱨᱮ ᱛᱟᱦᱮᱱ ᱯᱮ᱾ ᱛᱤᱸᱜᱩᱧ ᱠᱟᱱᱟ, ᱦᱚᱭ ᱛᱤᱧ ᱫᱚ ᱟᱹᱯᱩᱧ ᱠᱟᱱᱟ, ᱟᱨ ᱥᱮᱨᱢᱟ ᱥᱤᱥᱤᱨ ᱫᱟᱜ ᱫᱚ ᱵᱚᱞᱮ ᱮᱸᱜᱟᱛ ᱛᱚᱣᱟ ᱠᱟᱱᱟ᱾ ᱮᱱᱛᱮ ᱟᱵᱚ ᱵᱚᱱ ᱵᱟᱲᱟᱭ ᱜᱮᱭᱟ, ᱜᱟᱪᱷ ᱨᱮ, ᱵᱤᱨᱤᱫ ᱨᱮ, ᱯᱷᱚᱞ ᱨᱮ, ᱰᱚᱞ ᱨᱮ, ᱵᱟᱦᱟ ᱨᱮ, ᱛᱩᱞᱟᱹᱢ ᱨᱮ, ᱢᱮᱱᱠᱷᱟᱱ ᱪᱚᱴ ᱠᱷᱚᱱ ᱥᱤᱥᱤᱨ ᱵᱟᱝ ᱧᱩᱨᱟᱜ ᱠᱷᱟᱱ ᱛᱚ ᱵᱟᱦᱟ ᱦᱚᱸ ᱵᱟᱝ ᱥᱟᱵᱚᱜᱼᱟ, ᱡᱚ ᱦᱚᱸ ᱵᱟᱝ ᱥᱟᱵᱚᱜᱼᱟ, ᱵᱟᱦᱟ ᱦᱚᱸ ᱵᱟᱝ ᱥᱟᱲᱚᱜᱼᱟ ᱟᱨ ᱡᱚ ᱦᱚᱸ ᱵᱟᱝ ᱥᱟᱲᱚᱜᱼᱟ᱾ ᱚᱱᱠᱟ ᱜᱮ ᱛᱮᱦᱮᱧ ᱵᱚᱱ ᱪᱟᱥᱟᱵᱟᱥᱟᱜ ᱠᱟᱱᱟ, ᱟᱵᱚᱣᱟᱜ ᱡᱚᱢ ᱡᱤᱱᱤᱥ ᱦᱩᱲᱩ ᱫᱟᱱᱟ, ᱡᱚ ᱜᱮ ᱫᱟᱱᱟ ᱵᱚᱱ ᱩᱯᱡᱟᱹᱣᱮᱫᱟ, ᱢᱮᱱᱠᱷᱟᱱ ᱪᱚᱴ ᱠᱷᱚᱱ ᱥᱤᱥᱤᱨ ᱵᱟᱝ ᱧᱩᱨᱟᱜ ᱠᱷᱟᱱ ᱚᱱᱟᱨᱮ ᱫᱟᱱᱟ ᱜᱮ ᱵᱟᱭ ᱵᱮᱱᱟᱣ ᱫᱟᱲᱮᱭᱟᱜᱼᱟ᱾ ᱚᱱᱟ ᱤᱭᱟᱹᱛᱮ ᱥᱮᱨᱢᱟ ᱥᱤᱥᱤᱨ ᱫᱟᱜ ᱫᱚ ᱠᱟᱨᱟᱢ ᱫᱟᱨᱮ ᱢᱮᱱᱫᱚ ᱵᱚᱞᱮ ᱮᱸᱜᱟᱛ ᱛᱚᱣᱟ ᱠᱟᱱ ᱛᱤᱧᱟ, ᱵᱚᱞᱮ ᱮᱸᱜᱟᱹᱧ ᱛᱚᱣᱟ ᱠᱟᱱᱟ᱾ ᱟᱫᱚ ᱚᱱᱠᱟ ᱜᱮ ᱩᱱ ᱡᱚᱠᱷᱮᱡ ᱟᱨᱚ ᱠᱤᱱ ᱢᱮᱛᱟᱭ ᱠᱟᱱᱟ, "ᱮ ᱠᱟᱨᱟᱢ, ᱞᱟᱹᱭ ᱠᱮᱫᱟᱢ ᱟᱪᱪᱷᱟ, ᱟᱢᱟᱜ ᱤᱧᱟᱹᱜ ᱚᱲᱟᱜ ᱫᱚ ᱡᱟᱞᱟ ᱛᱟᱞᱟ ᱫᱟᱨᱮ ᱟᱨ ᱥᱤᱨᱤ ᱵᱤᱨᱫᱟᱹ ᱵᱚᱞᱮ ᱪᱤᱠᱟ ᱦᱮᱡ ᱟᱠᱟᱱᱟ ᱱᱚᱰᱮ ᱫᱚ? ᱱᱚᱣᱟ ᱜᱟᱡᱟᱲ ᱫᱚᱢ ᱪᱤᱠᱟ ᱦᱮᱡ ᱮᱱᱟ?" ᱟᱫᱚ ᱩᱱ ᱡᱚᱠᱷᱮᱡ ᱢᱮᱛᱟᱭ ᱠᱟᱱᱟ ᱠᱤᱱ ᱠᱟᱹᱨᱢᱩ ᱟᱨ ᱫᱷᱚᱨᱢᱩ ᱠᱚᱨᱚᱢ ᱠᱚᱯᱟᱞ ᱠᱟᱨᱢᱟ, ᱟᱨᱦᱚᱸ ᱪᱟᱹᱞᱩ, ᱟᱨᱦᱚᱸ ᱛᱟᱭᱚᱢ ᱛᱮ ᱵᱚᱱ, ᱟᱨᱦᱚᱸ ᱛᱟᱠ ᱫᱚ ᱟᱨᱦᱚᱸ᱾ ᱟᱫᱚ